ᱫᱟᱜ ᱨᱮ ᱟᱹᱰᱤ ᱞᱟᱹᱴᱩ ᱦᱚᱨᱚ ᱢᱮᱱᱟᱭᱟ᱾ ᱟᱨ ᱩᱱᱤ ᱦᱚᱨᱚ ᱫᱮᱭᱟ ᱨᱮ ᱱᱚᱣᱟ ᱫᱷᱟᱹᱨᱛᱤ ᱫᱚ ᱢᱮᱱᱟᱜᱼᱟ, ᱪᱟᱲᱦᱟᱣ ᱠᱟᱱᱟ᱾ ᱱᱤᱛ ᱠᱟᱛᱮ ᱵᱤᱜᱽᱜᱟᱱᱤ ᱩᱱᱤ ᱦᱚᱨᱚ ᱠᱚ ᱥᱮᱸᱫᱽᱨᱟᱭᱮᱫᱮᱭᱟ, ᱩᱱᱤ ᱦᱚᱨᱚ ᱵᱟᱭ ᱧᱟᱢᱚᱜᱚᱜ ᱠᱟᱱᱟ᱾ ᱛᱚ ᱵᱤᱜᱽᱜᱟᱱᱤ ᱠᱚ ᱢᱮᱱᱫᱟ, ᱱᱚᱣᱟ ᱫᱚ ᱮᱲᱮ ᱠᱟᱛᱷᱟ ᱠᱟᱱᱟ᱾ ᱮᱲᱮ ᱵᱟᱠᱚ ᱨᱚᱲ ᱟᱠᱟᱫᱟ, ᱵᱩᱡᱷᱟᱹᱣ ᱨᱮᱭᱟᱜ ᱯᱷᱮᱨ ᱠᱟᱱᱟ᱾ ᱪᱮᱫ ᱞᱮᱠᱟ ᱦᱚᱨᱚ ᱟᱯᱱᱟᱨ ᱛᱤ ᱡᱟᱸᱜᱟ ᱵᱚᱦᱚᱜ ᱵᱷᱤᱛᱤᱨ ᱠᱚ ᱟᱫᱮᱨ ᱮᱫᱟ, ᱚᱱᱠᱟ ᱜᱮ ᱨᱤᱥᱤ ᱢᱩᱱᱤ ᱟᱯᱱᱟᱨ ᱤᱱᱫᱨᱤᱭᱚ ᱠᱚ ᱥᱟᱢᱴᱟᱣ ᱮᱫᱟ᱾ ᱦᱮᱸ᱾ ᱟᱫᱚ ᱥᱟᱢᱴᱟᱣ ᱠᱮᱫ ᱠᱷᱟᱱ, ᱥᱟᱢᱴᱟᱣᱟ ᱪᱤᱠᱟᱹᱜ ᱠᱟᱱᱟ? ᱪᱮᱛᱟᱱ ᱨᱟᱠᱟᱵ ᱠᱟᱱᱟ᱾ ᱡᱮᱭᱥᱮ ᱚᱱᱟ ᱟᱴᱮᱫ ᱠᱟᱫᱟ, ᱚᱱᱟ ᱥᱟᱢᱴᱟᱣ ᱯᱮ᱾ ᱟᱨ ᱠᱷᱩᱵ ᱠᱟᱹᱴᱤᱡ ᱪᱮᱦᱨᱟ ᱥᱟᱢᱴᱟᱣ ᱟᱹᱜᱩᱭ ᱯᱮ, ᱪᱤᱠᱟᱹᱜᱼᱟ? ᱩᱥᱩᱞᱚᱜᱼᱟ ᱥᱮ ᱵᱟᱝ? ᱩᱥᱩᱞᱚᱜᱼᱟ ᱚᱱᱟ᱾ ᱟᱫᱚ ᱱᱚᱣᱟ ᱠᱟᱱᱟ ᱥᱟᱢᱴᱟᱣ ᱠᱟᱛᱷᱟ᱾ ᱢᱚᱱᱮ ᱥᱟᱢᱴᱟᱣ ᱢᱮ, ᱟᱢᱟᱜ ᱢᱮᱱ ᱥᱟᱢᱴᱟᱣ ᱢᱮ, ᱦᱚᱲᱢᱚ ᱠᱷᱚᱱ ᱟᱢ ᱪᱮᱛᱚᱱ ᱟᱛᱢᱟ ᱥᱟᱢᱴᱟᱣ ᱢᱮ᱾ ᱟᱨ ᱟᱜᱽᱧᱟ ᱪᱚᱠᱨ ᱨᱮ ᱚᱸᱰᱮ ᱢᱤᱫ ᱵᱤᱱᱫᱩ ᱨᱮ ᱠᱮᱱᱫᱨᱤᱛ ᱢᱮ᱾ ᱪᱤᱠᱟᱹᱜᱼᱟ? ᱩᱨᱫᱷᱚ ᱜᱚᱛᱤ ᱦᱩᱭᱩᱜᱼᱟ, ᱦᱤᱱᱫᱤ ᱵᱷᱟᱥᱟ ᱨᱮ ᱩᱨᱫᱷᱚ ᱜᱚᱛᱤ ᱦᱩᱭᱩᱜᱼᱟ, ᱢᱚᱛᱞᱚᱵ ᱪᱮᱛᱟᱱ ᱨᱮᱢ ᱨᱟᱠᱟᱵᱼᱟ᱾